ᱡᱤᱨᱟᱹᱣ ᱧᱚᱜ ᱞᱟᱹᱜᱤᱫ᱾ ᱛᱤ ᱰᱟᱸᱰᱟ ᱠᱚ ᱦᱟᱹᱥᱩ ᱤᱫᱤᱧ ᱠᱟᱱᱟ᱾ ᱵᱮᱨᱮᱫ, ᱮ ᱵᱟᱹᱵᱩ᱾ ᱵᱮᱨᱮᱫ, ᱚᱠᱟᱭᱮᱱᱟᱭ ᱵᱟᱹᱵᱩ, ᱟᱢ ᱜᱚᱜᱚ ᱫᱚ? ᱜᱚᱜᱚ, ᱵᱮᱨᱮᱫ ᱟᱹᱧ ᱢᱮ ᱦᱟᱸᱜ ᱵᱟᱹᱵᱩ᱾ ᱟᱹᱰᱤ ᱠᱟᱡᱟᱠ ᱫᱟᱠᱟ ᱠᱚ ᱨᱮᱸᱜᱮᱡ ᱤᱫᱤᱧ ᱠᱟᱱᱟ᱾ ᱜᱚᱜᱚ, ᱚᱠᱟᱭᱮᱱᱟᱭ ᱵᱮᱴᱟ? ᱢᱟᱥᱮ ᱵᱟᱹᱵᱩ, ᱞᱤᱧ ᱵᱟᱲᱟ ᱠᱟᱹᱧ ᱢᱮ ᱵᱮᱴᱟ᱾ ᱞᱤᱧ ᱵᱟᱲᱟ ᱠᱟᱹᱧ ᱢᱮ᱾ ᱮ ᱵᱟᱹᱦᱩ, ᱵᱟᱹᱦᱩ, ᱚᱠᱟᱭᱮᱱᱟ ᱵᱮᱱ? ᱫᱮᱥᱮ ᱫᱟᱜ ᱢᱟᱹᱰᱤ ᱛᱟᱹᱱᱤᱡ ᱮᱢᱟᱞᱤᱧ ᱵᱮᱱ᱾ ᱟᱹᱰᱤ ᱪᱚᱴ ᱴᱟᱺᱰᱤ ᱨᱟᱠᱟᱵ ᱢᱟ, ᱨᱮᱸᱜᱮᱡ ᱠᱮᱫ ᱞᱤᱧᱟ ᱵᱟᱹᱦᱩ᱾ ᱫᱟᱜ ᱢᱟᱹᱰᱤ ᱛᱟᱹᱱᱤᱡ ᱮᱢᱟᱞᱤᱧ ᱵᱮᱱ ᱵᱟᱹᱦᱩ᱾ ᱱᱩᱭ ᱦᱟᱲᱟᱢ ᱵᱟᱹᱦᱩ ᱵᱟᱹᱦᱩ ᱠᱟᱛᱮ ᱦᱚᱦᱚ ᱛᱮᱜᱮ ᱛᱟᱦᱮᱱᱟ᱾ ᱢᱤᱫ ᱨᱚᱠᱚᱢ ᱜᱚᱨᱚ ᱥᱚᱨᱚ ᱦᱚᱦᱚᱭᱟ᱾ ᱨᱮᱸᱜᱮᱡᱚᱜ ᱠᱟᱱᱟᱭ᱾ ᱪᱤᱞᱤ ᱵᱟᱢ ᱜᱚᱡᱚᱜ ᱠᱟᱱ? ᱞᱚᱦᱚᱢᱚᱜ ᱢᱮ ᱟᱢ ᱦᱟᱲᱟᱢ᱾ ᱵᱟᱹᱦᱩ ᱵᱟᱹᱦᱩ ᱠᱟᱛᱮ ᱦᱚᱦᱚ ᱛᱮᱜᱮ ᱛᱟᱦᱮᱱᱟ᱾ ᱮ ᱵᱟᱹᱦᱩ, ᱮᱱᱛᱮ ᱵᱟᱹᱞᱤᱧ ᱦᱚᱦᱚ ᱞᱮᱠᱷᱟᱱ ᱚᱠᱚᱭ ᱞᱤᱧ ᱦᱚᱦᱚ ᱟᱠᱚᱣᱟ? ᱨᱮᱸᱜᱮᱡ ᱞᱤᱧᱟ ᱱᱚᱜᱼᱚᱭ, ᱟᱹᱰᱤ ᱢᱟᱨᱟᱝ ᱮ ᱵᱮᱞᱟᱭᱮᱱᱟ᱾ ᱜᱚᱡᱚᱜ ᱢᱮ, ᱞᱚᱦᱚᱢᱚᱜ ᱢᱮ᱾ ᱨᱮᱸᱜᱮᱡ ᱮᱫ ᱢᱮᱭᱟ᱾ ᱮ ᱵᱟᱹᱦᱩ, ᱚᱱᱠᱟ ᱫᱚ ᱵᱟᱠᱚ ᱨᱚᱲᱟ ᱵᱟᱹᱦᱩ, ᱵᱟᱠᱚ ᱨᱚᱲᱟ᱾ ᱦᱚᱦᱚ ᱛᱮᱜᱮ ᱛᱟᱦᱮᱱᱟ, ᱜᱚᱨᱚ ᱜᱚᱨᱚ ᱦᱚᱦᱚ ᱛᱮᱜᱮ ᱛᱟᱦᱮᱱᱟ᱾ ᱡᱟᱦᱟᱸᱭ ᱠᱚ ᱤᱥᱤᱱ ᱠᱟᱜ ᱠᱟᱱᱟ, ᱚᱸᱰᱮ ᱪᱟᱞᱟᱜ ᱵᱮᱱ᱾ ᱟᱹᱞᱤᱧ ᱫᱚ ᱵᱟᱹᱞᱤᱧ ᱤᱥᱤᱱ ᱟᱠᱟᱫᱟ᱾ ᱪᱟᱞᱟᱜ ᱵᱮᱱ ᱛᱚ᱾ ᱦᱟᱱᱮ ᱛᱟᱢ᱾ ᱪᱟᱞᱟᱜ ᱢᱮ᱾ ᱦᱚᱦᱚ ᱛᱮᱜᱮ ᱛᱟᱦᱮᱱᱟ᱾ ᱡᱟᱦᱟᱸᱭ ᱠᱚ ᱤᱥᱤᱱ ᱠᱟᱜ ᱠᱷᱟᱡ, ᱚᱸᱰᱮ ᱠᱚᱭ ᱠᱚᱵᱮ᱾ ᱪᱟᱞᱟᱜ ᱵᱮᱱ᱾ ᱮ ᱵᱟᱹᱦᱩ, ᱫᱟᱠᱟ ᱞᱤᱧ ᱠᱚᱭ ᱠᱮᱫ ᱵᱮᱱᱟ, ᱚᱱᱟ ᱜᱮᱞᱤᱧ ᱵᱟᱹᱲᱤᱡ ᱠᱮᱫᱟ᱾ ᱤᱧ ᱫᱚ ᱵᱟᱹᱧ ᱤᱥᱤᱱ ᱠᱟᱫᱟ᱾ ᱟᱪᱪᱷᱟ, ᱵᱟᱵᱮᱱ ᱤᱥᱤᱱ ᱟᱠᱟᱫ ᱠᱷᱟᱡ ᱤᱱᱟᱹ ᱜᱮ ᱢᱮᱱ ᱢᱮ, ᱵᱟᱹᱞᱤᱧ ᱤᱥᱤᱱ ᱠᱟᱫᱟ ᱢᱟ᱾ ᱪᱮᱫᱟᱜ ᱟᱫᱚ ᱵᱮᱱ ᱱᱚᱝᱠᱟᱭᱮᱫ ᱞᱤᱧᱟ ᱵᱟᱹᱦᱩ? ᱠᱷᱟᱹᱴᱩᱣᱟᱹ ᱫᱚ ᱵᱟᱵᱮᱱ ᱧᱮᱞ ᱴᱷᱤᱠᱟ᱾ ᱜᱤᱫᱽᱨᱟᱹ ᱞᱮᱠᱟ ᱨᱮᱸᱜᱮᱡᱚᱜ ᱵᱮᱱ ᱞᱟᱹᱭᱚᱜ ᱠᱟᱱᱟ᱾ ᱮ ᱵᱟᱹᱦᱩ, ᱟᱹᱞᱤᱧ ᱫᱚ ᱚᱠᱚᱭᱞᱤᱧ ᱠᱷᱟᱹᱴᱩᱣᱟᱹ ᱜᱮᱭᱟ? ᱪᱟᱞᱟᱜ ᱵᱮᱱ, ᱪᱟᱞᱟᱜ ᱵᱮᱱ᱾ ᱢᱮᱱ, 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 ᱢᱮᱱ᱾ ᱪᱟᱞᱟᱜ ᱵᱮᱱ᱾ ᱩᱥᱟᱹᱨᱟ ᱛᱮ᱾ ᱮ ᱵᱟᱹᱦᱩ, ᱮᱠᱮᱱ ᱫᱟᱠᱟ ᱠᱚᱭ ᱛᱮᱜᱮ ᱩᱱᱟᱹᱜ ᱞᱤᱧ ᱵᱟᱹᱲᱤᱡ ᱠᱮᱫᱟ ᱵᱟᱹᱦᱩ, ᱩᱱᱟᱹᱜ ᱜᱟᱱ ᱞᱤᱧ ᱵᱟᱹᱲᱤᱡ ᱠᱮᱫᱟ᱾ ᱚᱠᱚᱭ ᱴᱷᱮᱱ ᱞᱤᱧ ᱪᱟᱞᱟᱜᱼᱟ ᱵᱟᱹᱦᱩ? ᱟᱹᱞᱤᱧᱟᱜ ᱡᱟᱭᱜᱟ ᱡᱚᱢᱤᱱ ᱱᱚᱰᱮ ᱜᱮ, ᱟᱹᱞᱤᱧᱟᱜ ᱚᱲᱟᱜ ᱫᱩᱣᱟᱹᱨ ᱱᱚᱰᱮ ᱜᱮ᱾ ᱪᱟᱞᱟᱣ ᱞᱤᱧᱟ᱾ ᱟᱵᱮᱱ ᱵᱟᱹᱞᱤᱧ ᱠᱚᱭ ᱵᱮᱱ ᱠᱷᱟᱱ ᱚᱠᱚᱭ ᱞᱤᱧ ᱠᱚᱭ ᱠᱚᱣᱟ ᱵᱟᱹᱵᱩ, ᱚᱠᱚᱭ ᱞᱤᱧ ᱠᱚᱭ ᱠᱚᱣᱟ? ᱪᱟᱞᱟᱜ ᱵᱮᱱ, ᱥᱤᱠᱷᱟᱹᱣᱟ᱾ ᱵᱟᱵᱟ ᱥᱟᱢᱟᱝ ᱨᱮ ᱱᱚᱝᱠᱟ ᱵᱟᱠᱚ ᱨᱚᱲᱟ ᱵᱟᱹᱵᱩ᱾ ᱪᱟᱞᱟᱜ ᱢᱮ᱾ ᱵᱟᱠᱚ ᱨᱚᱲᱟ ᱵᱟᱹᱵᱩ, ᱵᱟᱵᱮᱱ ᱵᱩᱡᱷᱟᱹᱣ ᱫᱟ᱾ ᱮᱠᱮᱱ ᱫᱟᱠᱟ ᱜᱮᱪᱚ ᱞᱤᱧ ᱠᱚᱭ ᱟᱠᱟᱫ ᱵᱮᱱ, ᱟᱨ ᱪᱮᱫ ᱦᱚᱸ ᱵᱟᱹᱞᱤᱧ ᱢᱮᱱ ᱠᱟᱜ ᱵᱮᱱᱟ᱾ ᱱᱚᱣᱟ ᱫᱚ ᱪᱮᱫ ᱤᱧ ᱧᱮᱞ ᱡᱚᱝ ᱠᱟᱱᱟ? ᱮ ᱪᱚᱸᱫᱚ ᱪᱟᱸᱫᱚ, ᱪᱮᱫ ᱤᱧ ᱧᱮᱞ ᱡᱚᱝ ᱠᱟᱱᱟ? ᱠᱤᱢᱤᱱᱤᱧ ᱫᱟᱠᱟᱧ ᱠᱚᱭ ᱠᱮᱫᱮᱭᱟ᱾ ᱤᱧ ᱫᱚ ᱜᱚᱡᱚᱜ ᱜᱮ, ᱜᱚᱡᱚᱜ ᱜᱮ ᱥᱟᱨᱟᱯᱟᱹᱧ ᱠᱟᱱᱟ᱾ ᱜᱚᱡᱚᱜ ᱠᱩᱞᱩᱜ ᱫᱚ ᱪᱟᱸᱫᱚ ᱴᱷᱮᱱ ᱢᱮᱱᱟᱜᱼᱟ᱾ ᱤᱧ ᱛᱮᱫᱚ ᱪᱤᱠᱟᱹᱛᱤᱧ ᱜᱚᱡ ᱠᱚᱜᱼᱟ ᱵᱟᱹᱵᱩ, ᱪᱤᱠᱟᱹᱛᱤᱧ ᱜᱚᱡ ᱠᱚᱜᱼᱟ? ᱫᱟᱠᱟ ᱩᱛᱩ ᱵᱟᱹᱱᱩᱜ ᱠᱷᱟᱱ ᱟᱞᱚᱵᱮᱱ ᱮᱢᱟᱣᱟᱞᱤᱧᱟ᱾ ᱮᱱᱦᱚᱸ ᱪᱮᱫᱟᱜ ᱜᱩᱡᱩᱜ ᱵᱮᱱ ᱢᱮᱛᱟᱣᱟᱞᱤᱧ ᱠᱟᱱᱟ ᱵᱟᱹᱵᱩ? ᱪᱮᱫᱟᱜ? ᱪᱮᱫ ᱞᱤᱧ ᱵᱟᱹᱲᱤᱡ ᱟᱠᱟᱫᱟ ᱵᱟᱹᱵᱩ? ᱪᱮᱫ ᱞᱤᱧ ᱵᱟᱹᱲᱤᱡ ᱟᱠᱟᱫᱟ? ᱪᱮᱫᱟᱜ ᱜᱩᱡᱩᱜ ᱵᱮᱱ ᱥᱟᱨᱟᱯᱟᱞᱤᱧ ᱠᱟᱱᱟ? ᱡᱩᱫᱤ ᱟᱹᱞᱤᱧ ᱵᱟᱵᱮᱱ ᱮᱢ ᱫᱟᱲᱮᱭᱟᱞᱤᱧ ᱠᱷᱟᱱ᱾ ᱟᱞᱚᱵᱮᱱ ᱛᱚᱠᱚ ᱵᱚᱠᱚᱫᱟ᱾ ᱥᱤᱫᱷᱟᱹ ᱪᱟᱞᱟᱜ ᱢᱮ᱾ ᱵᱤᱥ ᱛᱟᱱᱤᱡ ᱟᱹᱜᱩ ᱠᱟᱛᱮ ᱮᱢ ᱜᱚᱡ ᱠᱟᱹᱞᱤᱧ ᱵᱮᱱ ᱮᱱᱦᱚᱸ᱾ ᱮᱱᱦᱚᱸ ᱱᱚᱝᱠᱟ ᱫᱚ ᱟᱞᱚᱵᱮᱱ ᱮᱜᱮᱨ ᱞᱤᱧᱟ ᱵᱟᱹᱵᱩ᱾ ᱜᱚᱡᱚᱜ ᱢᱮ, ᱡᱚᱢ ᱜᱚᱡ ᱠᱚᱜ ᱢᱮ᱾ ᱟᱵᱤᱱᱟᱜ ᱮᱜᱮᱨ ᱛᱮ ᱟᱹᱰᱤ ᱛᱮ ᱢᱚᱱᱮ ᱡᱤᱣᱤ ᱫᱩᱠᱚᱜ ᱠᱟᱱ ᱛᱟᱹᱞᱤᱧᱟ᱾ ᱪᱟᱞᱟᱜ ᱟᱹᱞᱤᱧ, ᱪᱟᱞᱟᱜ ᱟᱹᱞᱤᱧ, ᱚᱠᱟ ᱛᱮᱞᱤᱧ ᱪᱟᱞᱟᱜᱼᱟ? ᱦᱟᱥᱟ ᱡᱟᱭᱜᱟ ᱡᱚᱢᱤ ᱱᱚᱰᱮ ᱛᱟᱹᱞᱤᱧ, ᱚᱲᱟᱜ ᱫᱩᱣᱟᱹᱨ ᱱᱚᱰᱮ ᱛᱟᱹᱞᱤᱧ, ᱚᱠᱟ ᱛᱮᱵᱮᱱ ᱠᱩᱞ ᱜᱤᱰᱤ ᱠᱟᱹᱞᱤᱧ ᱠᱟᱱᱟ ᱵᱟᱹᱵᱩ? ᱟᱹᱞᱤᱧ ᱦᱚᱸ ᱜᱚᱜᱚ ᱞᱤᱧ ᱯᱟᱸᱡᱟᱭᱮᱭᱟ᱾ ᱜᱚᱜᱚ ᱚᱠᱟ ᱫᱚ ᱱᱚᱣᱟ ᱚᱲᱟᱜ ᱫᱩᱣᱟᱹᱨ ᱵᱟᱹᱜᱤ ᱠᱟᱛᱮ ᱡᱟᱭᱡᱩᱜᱽ ᱦᱟᱹᱵᱤᱡ ᱮ ᱪᱟᱞᱟᱣ ᱮᱱᱟ, ᱟᱹᱞᱤᱧ ᱦᱚᱸ ᱩᱱᱤ ᱴᱷᱮᱱ ᱜᱮᱞᱤᱧ ᱪᱟᱞᱟᱜᱼᱟ᱾ ᱠᱚᱭ ᱠᱚᱭ ᱛᱮᱞᱤᱧ ᱪᱟᱞᱟᱜᱼᱟ᱾ ᱟᱨ ᱢᱤᱫ ᱵᱟᱨ ᱯᱚᱭᱥᱟ ᱠᱚᱭ ᱡᱟᱨᱣᱟ ᱠᱟᱛᱮ ᱩᱱᱤ ᱜᱚᱜᱚ ᱴᱷᱮᱱ ᱞᱤᱧ ᱪᱟᱞᱟᱜᱼᱟ᱾ ᱟᱨ ᱵᱟᱝᱠᱷᱟᱱ ᱢᱮᱛᱟᱣᱟᱞᱤᱧᱟᱭ, "ᱩᱠᱩᱨ ᱪᱮᱫ ᱮᱢ ᱟᱹᱜᱩ ᱟᱠᱟᱫᱼᱟ? ᱩᱠᱩᱨ ᱪᱮᱫ ᱮᱢ ᱟᱹᱜᱩ ᱟᱠᱟᱫᱟ?" ᱵᱟᱝ, ᱵᱟᱰᱟᱭ ᱜᱮᱭᱟᱞᱤᱧ, ᱟᱹᱞᱤᱧ ᱡᱩᱫᱤ ᱚᱸᱰᱮ ᱞᱤᱧ ᱪᱟᱞᱟᱣ ᱞᱮᱱᱠᱷᱟᱡ, ᱱᱚᱣᱟ ᱫᱷᱩᱲᱤ ᱫᱷᱟᱹᱨᱛᱤ ᱞᱤᱧ ᱵᱟᱹᱜᱤᱭᱟᱜ ᱠᱷᱟᱡ, ᱮᱠᱮᱱ ᱱᱤᱭᱟᱹ ᱠᱷᱟᱯᱟᱨ ᱵᱟᱹᱴᱤ ᱜᱮᱯᱮ ᱠᱩᱞ ᱟᱹᱞᱤᱧᱟ, ᱟᱨ ᱪᱮᱫ ᱦᱚᱸ ᱵᱟᱯᱮ ᱮᱢᱟᱞᱤᱧᱟ᱾ ᱚᱱᱟ ᱛᱮᱞᱤᱧ ᱢᱮᱱᱮᱫ ᱠᱟᱱᱟ, ᱢᱤᱫ ᱵᱟᱨ ᱯᱚᱭᱥᱟ ᱠᱚᱭ ᱡᱟᱨᱣᱟ ᱠᱟᱛᱮ, ᱢᱤᱫ ᱵᱟᱨ ᱯᱚᱭᱥᱟ ᱠᱚᱭ ᱡᱟᱨᱣᱟ ᱠᱟᱛᱮ ᱵᱤᱥ ᱞᱤᱧ ᱠᱤᱨᱤᱧᱟ᱾ ᱟᱨ ᱚᱱᱟ ᱡᱚᱢ ᱠᱟᱛᱮ ᱟᱹᱞᱤᱧ ᱫᱚ ᱜᱚᱜᱚ ᱞᱤᱧ ᱯᱟᱸᱡᱟᱭᱮᱭᱟ᱾ ᱟᱨ ᱚᱱᱟ ᱯᱚᱭᱥᱟ ᱜᱮᱞᱤᱧ ᱤᱫᱤ ᱛᱚᱨᱟᱭᱟ᱾ ᱵᱟᱲᱟᱭ ᱜᱮᱭᱟᱞᱤᱧ, ᱛᱮᱦᱮᱧ ᱢᱤᱫ ᱥᱟᱹᱠᱲᱤ ᱫᱟᱠᱟ ᱵᱟᱹᱞᱤᱧ ᱧᱟᱢᱮᱫ ᱠᱟᱱ ᱠᱷᱟᱡ, ᱜᱚᱡ ᱠᱟᱛᱮ ᱪᱮᱫ ᱯᱮ ᱮᱢᱟᱣᱟᱞᱤᱧᱟ? ᱪᱮᱫ ᱦᱚᱸ ᱵᱟᱯᱮ ᱮᱢ ᱫᱟᱲᱮᱭᱟᱞᱤᱧᱟ᱾ ᱵᱟᱹᱵᱩ, ᱢᱟ, ᱢᱟ ᱛᱟᱦᱮᱱ ᱯᱮ᱾ ᱦᱚᱯᱚᱱ ᱢᱟ ᱠᱟᱹᱢᱤ ᱪᱟᱞᱟᱣ ᱟᱠᱟᱱᱟ᱾ ᱢᱟ ᱟᱵᱮᱱ ᱛᱟᱦᱮᱱ ᱵᱮᱱ᱾ ᱢᱤᱫ ᱥᱟᱹᱠᱲᱤ ᱫᱟᱠᱟ ᱵᱟᱝ ᱠᱩᱞᱟᱹᱜ ᱠᱟᱱ ᱛᱟᱵᱮᱱᱟ ᱵᱟᱹᱵᱩ᱾ ᱪᱟᱞᱟᱜ ᱠᱟᱱᱟᱞᱤᱧ ᱵᱟᱹᱵᱩ᱾ ᱱᱚᱜᱼᱚᱭ ᱵᱟᱹᱴᱤ ᱮᱢ ᱠᱟᱣᱫᱤᱧᱟ᱾ ᱱᱚᱣᱟ ᱨᱮ ᱪᱮᱫ ᱮᱢ ᱠᱟᱣᱫᱤᱧᱟ? ᱜᱟᱫᱽᱞᱮ ᱟᱴᱮᱫ ᱞᱟᱹᱜᱤᱫ᱾ ᱵᱟᱹᱦᱩ, ᱠᱚᱢᱵᱚᱞ ᱦᱚᱸ ᱵᱟᱵᱮᱱ ᱮᱢᱟᱣᱟᱫᱤᱧᱟ, ᱪᱮᱫ ᱛᱮᱞᱤᱧ ᱩᱭᱩᱜᱼᱟ? ᱵᱟᱝ, ᱵᱟᱝ, ᱱᱚᱣᱟ ᱜᱟᱢᱪᱷᱟ ᱛᱤᱧ ᱩᱭᱩᱜᱼᱟ᱾ ᱚᱠᱛᱮ ᱯᱟᱲᱟᱣ ᱞᱮᱱᱠᱷᱟᱱ ᱞᱩᱸᱜᱤ ᱛᱤᱧ ᱩᱭᱩᱜᱼᱟ᱾ ᱪᱟᱞᱟᱜ ᱟᱹᱧ, ᱪᱟᱞᱟᱜ ᱟᱹᱧ, ᱠᱚᱭ ᱵᱟᱲᱟᱭᱟᱹᱧ᱾ ᱱᱚᱜᱼᱚᱭ ᱱᱚᱝᱠᱟ ᱠᱚ ᱦᱚᱯᱚᱱ ᱠᱤᱫᱤᱧᱟ᱾ ᱪᱮᱠᱟᱭ ᱵᱟᱲᱟᱭᱟ ᱦᱚᱯᱚᱱ ᱤᱧ ᱫᱚ ᱱᱚᱣᱟ ᱠᱟᱹᱢᱤ᱾ ᱪᱟᱞᱟᱜ ᱟᱹᱧ᱾ ᱱᱚᱣᱟ ᱚᱲᱟᱜ, ᱱᱚᱣᱟ ᱚᱲᱟᱜ ᱵᱟᱹᱜᱤ ᱦᱚᱴᱚᱣᱟᱜ ᱠᱟᱱᱟ᱾ ᱤᱧᱟᱹᱜ ᱛᱤ ᱛᱮ ᱚᱲᱟᱜ ᱞᱮᱫᱟ᱾ ᱤᱧ ᱨᱮᱱ ᱚᱲᱟᱜ ᱦᱚᱲᱮ ᱛᱟᱦᱮᱸ ᱠᱟᱱᱟ, ᱛᱤᱱᱟᱹᱜ ᱠᱚᱥᱴᱚ ᱛᱮᱞᱤᱧ ᱚᱲᱟᱜ ᱞᱮᱫᱟ᱾ ᱟᱹᱞᱤᱧ ᱡᱩᱨᱤ ᱯᱟᱹᱨᱤ ᱛᱮᱞᱤᱧ ᱚᱲᱟᱜ ᱞᱮᱫᱟ᱾ ᱟᱨ ᱱᱚᱣᱟ ᱚᱲᱟᱜ ᱠᱷᱚᱱ ᱠᱤᱢᱤᱱᱤᱧᱮ ᱞᱟᱜᱟ ᱩᱰᱩᱠ ᱠᱤᱫᱤᱧ ᱠᱟᱱᱟ᱾ ᱢᱮᱱᱠᱷᱟᱱ ᱪᱚᱴ ᱵᱚᱸᱜᱟ ᱧᱮᱞ ᱠᱟᱱ ᱜᱮᱭᱟ᱾ ᱯᱟᱥᱮᱡ ᱦᱚᱯᱚᱱᱤᱧ ᱫᱚ ᱠᱟᱹᱢᱤ ᱪᱟᱞᱟᱣ ᱠᱟᱱᱟ, ᱵᱟᱭ ᱧᱮᱞ ᱫᱟᱲᱮᱭᱟᱹᱧ ᱠᱟᱱᱟ᱾ ᱟᱛᱳ ᱴᱚᱞᱟ ᱨᱮᱱ ᱦᱚᱲ ᱯᱟᱥᱮᱡ ᱵᱟᱠᱚ ᱧᱮᱞ ᱫᱟᱲᱮᱭᱟᱹᱧ ᱠᱟᱱᱟ᱾ ᱢᱮᱱᱠᱷᱟᱱ ᱪᱚᱴ ᱵᱚᱸᱜᱟ ᱫᱚ ᱧᱮᱞ ᱠᱟᱱ ᱜᱮᱭᱟ᱾ ᱪᱟᱞᱟᱜ ᱠᱟᱹᱱᱟᱹᱧ, ᱪᱟᱞᱟᱜ ᱟᱹᱧ, ᱪᱟᱞᱟᱜ ᱟᱹᱧ, ᱪᱟᱞᱟᱜ ᱠᱟᱹᱱᱟᱹᱧ᱾ ᱚᱠᱚᱭᱴᱟᱜ ᱚᱲᱟᱜ ᱨᱮᱠᱚ ᱛᱟᱦᱮᱱ ᱠᱟᱱᱟ? ᱱᱚᱣᱟᱴᱟᱜ ᱚᱲᱟᱜ ᱥᱮ ᱱᱚᱣᱟᱴᱟᱜ ᱚᱲᱟᱜ? ᱧᱮᱞ ᱞᱮᱠᱚ ᱜᱮ᱾ ᱟᱹᱰᱤ ᱨᱮᱸᱜᱮᱡ ᱤᱧ ᱠᱟᱱᱟ ᱫᱟᱠᱟ᱾ ᱟᱨ ᱠᱚᱭ ᱠᱚᱭ ᱛᱮ ᱢᱤᱫ ᱵᱟᱨ ᱯᱚᱭᱥᱟ ᱠᱚᱭ ᱡᱟᱨᱣᱟ ᱠᱟᱛᱮ ᱤᱧ ᱵᱟᱹᱦᱩ ᱴᱷᱮᱱᱤᱧ ᱪᱟᱞᱟᱜᱼᱟ᱾ ᱱᱚᱣᱟ ᱫᱷᱩᱲᱤ ᱫᱷᱟᱹᱨᱛᱤᱧ ᱵᱟᱹᱜᱤ᱾ ᱚᱠᱟ ᱫᱚ ᱡᱟᱭᱡᱩᱜᱽ ᱦᱟᱹᱵᱤᱡ ᱤᱧ ᱵᱟᱹᱦᱩ ᱫᱚ ᱱᱚᱣᱟ ᱫᱷᱩᱲᱤ ᱫᱷᱟᱹᱨᱛᱤ ᱵᱟᱹᱜᱤ ᱠᱟᱫᱟ ᱟᱭᱢᱟ ᱫᱤᱱ ᱞᱟᱦᱟ ᱨᱮ᱾ ᱩᱱᱤᱜᱤᱧ ᱯᱟᱸᱡᱟᱭᱮᱭᱟ᱾ ᱪᱟᱞᱟᱣ ᱞᱮᱱ ᱜᱮ, ᱢᱤᱫ ᱵᱟᱨ ᱯᱚᱭᱥᱟᱧ ᱠᱚᱭ ᱡᱚᱝ ᱞᱮᱜᱮ᱾ ᱮ ᱵᱤᱴᱤ, ᱮ ᱢᱤᱨᱩ, ᱢᱮᱱᱟᱜ ᱯᱮᱭᱟ ᱥᱮ ᱵᱟᱝ ᱚᱲᱟᱜ ᱠᱚᱨᱮ? ᱚᱠᱚᱭᱴᱟᱜ ᱦᱚᱦᱚᱭᱮᱫᱟ? ᱚ, ᱢᱟ ᱵᱟᱵᱟ, ᱫᱩᱲᱩᱵ ᱢᱮ, ᱚᱸᱰᱮ ᱜᱮ ᱫᱩᱲᱩᱵ ᱢᱮ᱾ ᱫᱩᱲᱩᱵ ᱟᱹᱧ ᱵᱤᱴᱤ᱾ ᱮ ᱢᱤᱨᱩ, ᱤᱧ ᱫᱚᱧ ᱠᱚᱭ ᱵᱟᱲᱟᱭᱮᱫ ᱠᱟᱱᱟ, ᱡᱟᱦᱟᱱᱟᱜ ᱜᱮ ᱢᱮᱱᱟᱜ ᱠᱷᱟᱡ ᱤᱢᱟᱹᱧ ᱯᱮ ᱠᱚᱭ᱾ ᱠᱚᱭ, ᱟᱪᱪᱷᱟᱧ ᱟᱹᱜᱩᱣᱟᱢ ᱠᱟᱱᱟ᱾ ᱮ ᱵᱟᱵᱟ, ᱟᱹᱰᱤ ᱢᱩᱥᱠᱤᱞ, ᱟᱹᱰᱤ ᱵᱮᱥᱚᱢᱚᱭ ᱨᱮᱢ ᱦᱮᱡ ᱮᱱᱟ᱾ ᱜᱤᱫᱽᱨᱟᱹ ᱠᱚ ᱛᱟᱦᱮᱸ ᱠᱟᱱᱟ, ᱫᱟᱠᱟ ᱫᱚᱧ ᱤᱥᱤᱱ ᱞᱮᱫ ᱜᱮᱭᱟ, ᱢᱟ ᱜᱤᱫᱽᱨᱟᱹ ᱠᱚ ᱡᱚᱢ ᱪᱟᱵᱟ ᱠᱮᱫ᱾ ᱟᱫᱚ ᱚᱱᱮ ᱯᱚᱭᱥᱟ ᱜᱤᱧ ᱮᱢᱟᱢ ᱠᱟᱱᱟ᱾ ᱦᱮᱸ ᱢᱟ ᱵᱤᱴᱤ᱾ ᱜᱤᱫᱽᱨᱟᱹ ᱴᱷᱮᱡ ᱫᱚ ᱪᱮᱫ ᱛᱟᱦᱮᱱᱟ ᱵᱟᱵᱟ? ᱵᱟᱠᱷᱟᱡ ᱫᱚ᱾ ᱤᱥᱤᱱ ᱫᱟᱠᱟ ᱫᱚ᱾ ᱮ ᱵᱤᱴᱤ, ᱱᱚᱣᱟ ᱯᱚᱭᱥᱟᱢ ᱮᱢᱟᱣᱫᱤᱧᱟ ᱢᱟ᱾ ᱪᱚᱴ ᱨᱮ ᱧᱮᱧᱮᱞ ᱠᱟᱹᱱᱤᱡ ᱫᱚ ᱵᱤᱴᱤ, ᱡᱚᱛᱚ ᱦᱚᱲᱮ ᱧᱮᱞᱮᱫ ᱵᱚᱱᱟ ᱵᱤᱴᱤ᱾ ᱢᱟ ᱢᱤᱨᱩ, ᱡᱮᱢᱚᱱ ᱟᱢ ᱦᱚᱸᱭ ᱵᱷᱚᱨᱟᱢ ᱢᱟ ᱪᱚᱴ ᱨᱮ ᱧᱮᱧᱮᱞ ᱠᱟᱹᱱᱤᱡ ᱫᱚ᱾ ᱟᱨ ᱟᱢ ᱨᱮᱱ ᱜᱤᱫᱽᱨᱟᱹ ᱠᱚ ᱟᱨ ᱡᱟᱶᱟᱭ, ᱡᱚᱛᱚ ᱦᱚᱲ ᱟᱯᱮ ᱜᱷᱟᱨᱚᱸᱡᱽ ᱨᱮᱱ ᱵᱷᱚᱨ ᱟᱯᱮ ᱢᱟ᱾ ᱚᱠᱚᱭ ᱱᱚᱝᱠᱟ ᱨᱮᱸᱜᱮᱡ ᱱᱟᱪᱟᱨ ᱦᱚᱲ ᱠᱚ ᱮᱢᱟ ᱠᱚ ᱠᱟᱱᱟ, ᱩᱱᱠᱩ ᱦᱚᱲ ᱫᱚ ᱥᱮᱨᱢᱟ ᱠᱷᱚᱱ ᱵᱷᱚᱨ ᱠᱚ ᱧᱟᱢᱮᱫ ᱠᱟᱱᱟ᱾ ᱮ ᱵᱤᱴᱤ, ᱟᱢᱟᱜ ᱜᱷᱟᱨᱚᱸᱡᱽ ᱨᱮᱱ ᱠᱚ ᱡᱮᱢᱚᱱᱮ ᱵᱷᱚᱨ ᱟᱯᱮ ᱢᱟ᱾ ᱮ ᱵᱤᱴᱤ, ᱟᱹᱰᱤ ᱥᱟᱨᱦᱟᱣ ᱵᱤᱴᱤ, ᱢᱟ ᱪᱚᱴ ᱨᱮᱱ ᱧᱮᱧᱮᱞ ᱠᱟᱹᱱᱤᱡ ᱡᱮᱢᱚᱱᱮ ᱵᱷᱚᱨ ᱟᱯᱮ ᱢᱟ᱾ ᱦᱮᱸ, ᱦᱮᱸ᱾ ᱟᱹᱰᱤ ᱥᱟᱨᱦᱟᱣ ᱵᱤᱴᱤ, ᱮᱢᱟᱣᱟᱫᱤᱧᱟᱢ᱾ ᱦᱮᱸᱫᱟ ᱵᱟᱵᱟ, ᱟᱫᱚ ᱟᱢ ᱫᱚ ᱱᱤᱱᱟᱹᱜ ᱫᱟᱭᱟ ᱟᱪᱪᱷᱟᱧ ᱧᱮᱞᱮᱫ ᱢᱮᱭᱟ, ᱟᱹᱰᱤ ᱫᱟᱭᱟᱧ ᱧᱮᱞᱮᱫ ᱢᱮᱭᱟ᱾ ᱟᱫᱚ ᱟᱢ ᱫᱚ ᱢᱮᱱᱟᱜ ᱠᱚᱣᱟ ᱥᱮ ᱵᱟᱹᱱᱩᱜ ᱠᱚᱣᱟ ᱦᱚᱯᱚᱱ ᱠᱤᱢᱤᱱ ᱫᱚ? ᱮ ᱢᱤᱨᱩ, ᱪᱮᱫ ᱤᱧ ᱞᱟᱹᱭᱟᱢᱟ ᱢᱤᱨᱩ? ᱞᱟᱹᱭ ᱢᱮ ᱵᱟᱵᱟ, ᱞᱟᱹᱭ ᱢᱮ, ᱞᱟᱹᱭᱟᱹᱧ ᱢᱮ ᱵᱟᱵᱟ᱾ ᱮ ᱵᱤᱴᱤ, ᱟᱹᱰᱤ ᱫᱤᱱ ᱫᱚ ᱟᱹᱰᱤ ᱨᱮᱸᱜᱮᱡ ᱱᱟᱪᱟᱨ ᱞᱮ ᱛᱟᱦᱮᱸ ᱠᱟᱱᱟ᱾ ᱤᱧ ᱨᱮᱱ ᱚᱲᱟᱜ ᱦᱚᱲ ᱵᱤᱴᱤ, ᱚᱠᱚᱭ ᱫᱚ ᱜᱚᱜᱚᱭ ᱛᱟᱦᱮᱸ ᱠᱟᱱ, ᱩᱱᱤ ᱛᱟᱹᱞᱤᱧ ᱟᱹᱰᱤ ᱨᱮᱸᱜᱮᱡ ᱱᱟᱪᱟᱨ ᱞᱤᱧ ᱛᱟᱦᱮᱸ ᱠᱟᱱᱟ ᱵᱤᱴᱤ᱾ ᱡᱟᱦᱟᱸ ᱞᱮᱠᱟᱛᱮ ᱜᱤᱫᱽᱨᱟᱹ ᱞᱤᱧ ᱦᱟᱨᱟ ᱠᱮᱫ ᱠᱚᱣᱟ, ᱟᱨ ᱡᱟᱦᱟᱸ ᱞᱮᱠᱟᱛᱮ ᱨᱮᱸᱜᱮᱡ ᱛᱮᱛᱟᱝ ᱫᱮᱭᱟ ᱠᱟᱛᱮ ᱞᱤᱧ ᱚᱲᱟᱜ ᱫᱩᱣᱟᱹᱨ ᱠᱮᱫᱟ ᱵᱤᱴᱤ᱾ ᱟᱨ ᱵᱤᱴᱤ, ᱦᱟᱥᱟ ᱞᱟ ᱞᱟ ᱛᱮ ᱜᱤᱫᱽᱨᱟᱹᱧ ᱟᱹᱥᱩᱞ ᱞᱮᱫ ᱠᱚᱣᱟ᱾ ᱟᱨ ᱠᱚᱲᱟ ᱵᱟᱹᱦᱩ ᱢᱮᱱᱟᱜ ᱠᱤᱱ ᱛᱤᱧ ᱜᱮᱭᱟ ᱵᱤᱴᱤ, ᱠᱚᱲᱟ ᱫᱚ ᱠᱟᱹᱢᱤ ᱪᱟᱞᱟᱣ ᱠᱟᱱᱟ᱾ ᱢᱮᱱᱟᱜ ᱠᱤᱱ ᱜᱮᱭᱟ? ᱢᱮᱱᱟᱜ ᱠᱤᱱᱟ ᱵᱤᱴᱤ᱾ ᱟᱨ ᱚᱱᱟ ᱚᱲᱟᱜ ᱫᱩᱣᱟᱹᱨ ᱵᱮᱱᱟᱣ ᱠᱟᱛᱮ ᱛᱤᱱᱟᱹᱜ ᱠᱚᱥᱴᱚ ᱛᱮ ᱪᱚᱞᱤᱧ ᱚᱲᱟᱜ ᱞᱮᱫᱟ ᱵᱤᱴᱤ᱾ ᱟᱨ ᱚᱱᱟ ᱮ ᱵᱟᱵᱟ, ᱟᱞᱚᱢ ᱨᱟᱜᱟ, ᱟᱞᱚᱢ ᱨᱟᱜᱟ᱾ ᱚᱲᱟᱜ ᱫᱩᱣᱟᱹᱨ ᱵᱮᱱᱟᱣ ᱠᱟᱛᱮ ᱩᱱᱤ ᱜᱚᱜᱚᱭ ᱛᱟᱦᱮᱸ ᱠᱟᱱ, ᱩᱱᱤ ᱫᱚ ᱜᱚᱡ ᱵᱟᱹᱜᱤᱭᱟᱫᱤᱧᱟ᱾ ᱦᱮᱸ ᱥᱮ᱾ ᱜᱚᱡ ᱵᱟᱹᱜᱤᱭᱟᱫᱤᱧᱟ᱾ ᱟᱨ ᱚᱱᱟ ᱚᱲᱟᱜ ᱨᱮᱜᱮ ᱠᱤᱢᱤᱱᱤᱧ ᱟᱛᱟᱝ ᱟᱫᱮᱨ ᱠᱮᱫᱮᱭᱟ᱾ ᱦᱮᱸ ᱛᱚ᱾ ᱟᱨ ᱩᱱᱤ ᱠᱤᱢᱤᱱ ᱜᱮ ᱞᱟᱜᱟ ᱩᱰᱩᱠ ᱟᱠᱟᱫᱤᱧᱟ ᱵᱤᱴᱤ᱾ ᱞᱟᱜᱟ ᱠᱮᱫ ᱢᱮᱭᱟ ᱵᱟᱵᱟ? ᱦᱮᱸ ᱵᱤᱴᱤ, ᱠᱤᱢᱤᱱᱮ ᱞᱟᱜᱟ ᱟᱠᱟᱫᱤᱧᱟ᱾ ᱢᱤᱫᱴᱮᱡ ᱜᱮᱛᱟᱢᱟᱭ? ᱢᱤᱫᱴᱮᱡ ᱜᱮᱛᱤᱧᱟᱭ ᱠᱤᱢᱤᱱ ᱫᱚ᱾ ᱮ ᱦᱟᱨᱮ ᱢᱟᱥᱮ, ᱱᱚᱜᱼᱚ ᱱᱚᱝᱠᱟᱱᱟᱜ ᱠᱚ ᱠᱤᱢᱤᱱ ᱫᱚ ᱵᱟᱵᱟ, ᱦᱟᱭᱨᱮ, ᱵᱟᱠᱚ ᱵᱩᱡᱷᱟᱹᱣᱟ, ᱦᱟᱭᱨᱮ ᱦᱟᱭ᱾ ᱮ ᱵᱤᱴᱤ, ᱟᱢ ᱫᱚ ᱱᱚᱝᱠᱟ ᱫᱚ ᱟᱞᱚᱢ ᱠᱟᱹᱢᱤᱭᱟ ᱵᱤᱴᱤ᱾ ᱟᱨ ᱛᱤᱱᱟᱹᱜ ᱫᱤᱥᱚᱢ ᱨᱮ ᱢᱮᱱᱟᱜ ᱠᱚᱣᱟ, ᱱᱚᱝᱠᱟ ᱡᱮᱢᱚᱱ ᱟᱞᱚ ᱠᱚ ᱠᱟᱹᱢᱤ ᱠᱤᱢᱤᱱ᱾ ᱵᱟ ᱵᱟᱵᱟ, ᱵᱟ᱾ ᱮ ᱵᱟᱵᱟ, ᱤᱧ ᱨᱮᱱ ᱦᱚᱸᱠᱤᱱ ᱛᱟᱦᱮᱸ ᱠᱟᱱ ᱜᱮᱭᱟ᱾ ᱤᱧ ᱫᱚ ᱱᱩᱱᱟᱹᱜ ᱠᱚᱥᱴᱚ ᱫᱚ ᱵᱟᱹᱧ ᱮᱢ ᱠᱟᱣᱟᱫ ᱠᱤᱱᱟ ᱵᱟᱵᱟ᱾ ᱟᱹᱰᱤ ᱥᱟᱨᱦᱟᱣ ᱵᱤᱴᱤ᱾ ᱤᱧ ᱫᱚ ᱱᱚᱝᱠᱟᱱ ᱠᱚᱥᱴᱚ ᱫᱚ ᱵᱟᱹᱧ ᱮᱢ ᱠᱟᱣᱟᱫ ᱠᱤᱱᱟ᱾ ᱩᱱᱠᱤᱱ ᱫᱚᱠᱤᱱ ᱵᱚᱸᱜᱟ ᱛᱟᱞᱟᱭᱮᱱᱟ, ᱩᱱᱠᱤᱱ ᱫᱚ ᱵᱟᱹᱱᱩᱜ ᱠᱤᱱᱟ᱾ ᱮ ᱵᱤᱴᱤ, ᱡᱟᱦᱟᱸᱭ ᱦᱚᱲ ᱜᱚᱜᱚ ᱵᱟᱵᱟ ᱠᱚ ᱟᱹᱥᱩᱞ ᱠᱚᱣᱟ, ᱚᱠᱚᱭ ᱠᱚ ᱡᱚᱛᱚᱱ ᱠᱚᱣᱟ, ᱩᱱᱠᱩᱣᱟᱜ ᱜᱷᱟᱨᱚᱸᱡᱽ ᱨᱮᱫᱚ ᱵᱷᱚᱨ ᱛᱟᱦᱮᱱᱟ ᱵᱤᱴᱤ, ᱵᱷᱚᱨ ᱛᱟᱦᱮᱱᱟ᱾ ᱟᱨ ᱩᱱᱠᱩ ᱨᱮᱱ ᱜᱤᱫᱟᱹᱨ ᱯᱤᱫᱟᱹᱨ ᱠᱚᱫᱚ ᱢᱚᱡᱽ ᱱᱟᱯᱟᱭ ᱠᱚ ᱚᱞ ᱯᱟᱲᱦᱟᱜᱼᱟ ᱟᱨ ᱡᱩᱨᱤ ᱯᱟᱹᱨᱤ ᱦᱚᱸ ᱥᱩᱞᱩᱠ ᱠᱚ ᱛᱟᱦᱮᱱᱟ᱾ ᱟᱨ ᱟᱹᱰᱤ ᱫᱤᱱ ᱱᱚᱣᱟ ᱫᱷᱟᱹᱨᱛᱤ ᱨᱮᱠᱚ ᱡᱚᱢᱟᱜᱼᱟ᱾ ᱵᱤᱴᱤ, ᱱᱚᱣᱟ ᱠᱟᱛᱷᱟᱧ ᱞᱟᱹᱭ ᱦᱚᱴᱚᱣᱟᱢ ᱠᱟᱱᱟ᱾ ᱟᱨ ᱟᱢ ᱨᱮᱱ ᱜᱟᱛᱮ ᱠᱩᱲᱤ ᱠᱚ ᱢᱮᱱᱟᱜ ᱠᱚ ᱠᱷᱟᱱ, ᱟᱢ ᱩᱢᱮᱨ ᱨᱮᱱ ᱵᱟᱹᱦᱩ ᱠᱩᱲᱤ ᱠᱚ ᱞᱟᱹᱭ ᱟᱠᱚ ᱢᱮ, ᱜᱚᱜᱚ ᱵᱟᱵᱟ ᱫᱚ ᱡᱮᱢᱚᱱ ᱱᱚᱝᱠᱟ ᱟᱞᱚ ᱠᱚ ᱜᱟᱧᱡᱚᱱ ᱠᱚᱢᱟ, ᱟᱞᱚ ᱠᱚ ᱥᱟᱢᱴᱟᱣ ᱠᱚᱢᱟ ᱵᱤᱴᱤ, ᱟᱞᱚ ᱠᱚ ᱥᱟᱢᱴᱟᱣ ᱠᱚᱢᱟ᱾ ᱛᱤᱱᱟᱹᱜ ᱞᱟᱡᱟᱣ ᱨᱮᱭᱟᱜ ᱠᱟᱛᱷᱟ᱾ ᱤᱧ ᱫᱚ ᱵᱟᱝ ᱞᱟᱹᱭᱤᱧ ᱢᱮᱱ ᱞᱮᱫᱟ, ᱠᱚ ᱞᱟᱜᱟ ᱩᱰᱩᱠ ᱠᱟᱹᱫᱤᱧᱟ᱾ ᱟᱢᱮᱢ ᱠᱩᱞᱤ ᱠᱤᱫᱤᱧ ᱛᱮᱧ ᱞᱟᱹᱭᱟᱫ ᱢᱮᱭᱟ, ᱟᱨ ᱵᱟᱝᱠᱷᱟᱱ ᱟᱯᱱᱟᱨ ᱦᱚᱯᱚᱱ ᱠᱤᱱ ᱪᱮᱫᱟᱜ ᱮᱢ ᱞᱟᱹᱭ ᱵᱟᱲᱟᱭᱟ, ᱪᱮᱫᱟᱜ ᱮᱢ ᱟᱹᱠᱷᱨᱤᱧᱮᱭᱟ? ᱵᱟᱠᱷᱟᱡ ᱫᱚ ᱪᱮᱫᱟᱜ ᱮᱢ ᱞᱟᱹᱭ ᱵᱟᱲᱟᱭᱮᱭᱟ? ᱢᱚᱡᱽ ᱮ ᱫᱚᱦᱚ ᱢᱮᱭᱟ, ᱪᱮᱫᱟᱜ ᱮᱢ ᱞᱟᱹᱭ ᱵᱟᱲᱟᱭᱟ? ᱵᱟᱠᱷᱟᱡ ᱫᱚ᱾ ᱢᱚᱡᱽ ᱵᱟᱝ ᱠᱟᱨᱚᱱ ᱛᱮᱜᱮ ᱛᱚ᱾ ᱮ ᱵᱟᱵᱟ, ᱱᱚᱜᱼᱚ ᱱᱚᱝᱠᱟᱢ ᱠᱟᱹᱢᱤᱭᱮᱫᱟ, ᱤᱧ ᱫᱚ ᱫᱟᱭᱟ ᱜᱤᱧ ᱧᱮᱞ ᱠᱮᱫ ᱢᱮᱭᱟ, ᱫᱟᱭᱟ ᱧᱮᱞ ᱛᱮᱧ ᱠᱩᱞᱤ ᱠᱮᱫ ᱢᱮᱭᱟ ᱤᱧ ᱫᱚ᱾ ᱦᱮᱸ ᱵᱤᱴᱤ, ᱟᱨᱦᱚᱸᱧ ᱪᱟᱞᱟᱜ ᱠᱟᱱᱟ ᱵᱤᱴᱤ᱾ ᱟᱨ ᱤᱧᱤᱧ ᱢᱮᱱ ᱟᱠᱟᱫᱼᱟ ᱪᱮ, ᱤᱧ ᱡᱩᱫᱤ ᱤᱧᱟᱹᱜ ᱚᱲᱟᱜ ᱨᱤᱧ ᱛᱟᱦᱮᱸ ᱞᱮᱱ ᱠᱷᱟᱡ ᱢᱤᱫ ᱥᱟᱹᱠᱲᱤ ᱫᱟᱠᱟ ᱵᱟᱹᱧ ᱧᱟᱢᱮᱫ ᱠᱟᱱᱟ, ᱟᱨᱤᱧ ᱜᱚᱡ ᱞᱮᱱ ᱠᱷᱟᱡ ᱪᱮᱫ ᱦᱚᱸ ᱵᱟᱠᱚ ᱠᱩᱞᱟᱹᱧᱟ, ᱪᱮᱫ ᱦᱚᱸ ᱵᱟᱝ᱾ ᱤᱧ ᱫᱚ ᱩᱱᱤ ᱠᱤᱢᱤᱱᱤᱧ ᱫᱟᱠᱟᱧ ᱠᱚᱭ ᱠᱮᱫᱮᱭᱟ, ᱵᱟᱭ ᱤᱥᱤᱱ ᱟᱠᱟᱫᱟ, ᱠᱷᱟᱱ ᱵᱟᱹᱲᱤᱡ ᱜᱮ ᱮᱜᱮᱨ ᱠᱤᱫᱤᱧᱟ᱾ ᱱᱚᱜᱼᱚᱭ ᱵᱟᱹᱴᱤᱭ ᱪᱟᱯᱟᱫ ᱜᱚᱫ ᱫᱤᱧᱟ, ᱢᱮᱱᱫᱟ ᱡᱟᱦᱟᱸ ᱴᱷᱮᱡ ᱥᱮᱱ ᱠᱟᱛᱮ ᱫᱟᱜ ᱢᱟᱹᱰᱤ ᱛᱟᱱᱤᱡ ᱠᱚᱭ ᱠᱚ᱾ ᱪᱟᱯᱟᱫ ᱜᱚᱫ ᱢᱮᱭᱟ? ᱦᱮᱸ ᱵᱤᱴᱤ᱾ ᱚᱱᱠᱟᱱ ᱠᱤᱢᱤᱱ ᱠᱟᱱ ᱛᱟᱢᱟᱭ? ᱚᱱᱠᱟᱱᱤᱡ ᱠᱟᱱᱟᱭ᱾ ᱟᱨ ᱱᱚᱜᱼᱚᱭ ᱱᱚᱣᱟ ᱜᱟᱫᱽᱞᱮ, ᱱᱚᱣᱟ ᱠᱟᱱᱛᱷᱟ ᱢᱮᱱᱟᱜᱼᱟ ᱱᱚᱣᱟ ᱵᱚᱨᱟ ᱨᱮ, ᱱᱚᱣᱟ ᱫᱚ ᱟᱴᱮᱫ ᱞᱟᱹᱜᱤᱫ᱾ ᱱᱚᱜᱼᱚᱭ ᱱᱮᱛᱟᱨ ᱨᱟᱵᱟᱝ ᱫᱤᱱ, ᱱᱚᱣᱟ ᱫᱚᱧ ᱟᱴᱮᱫᱟ ᱥᱮ ᱦᱩᱭᱩᱜᱼᱟ? ᱢᱟᱥᱮ, ᱦᱟᱭ ᱨᱮ, ᱦᱟᱭ ᱨᱮ, ᱱᱚᱝᱠᱟᱱ ᱠᱤᱢᱤᱱ ᱛᱟᱢ ᱫᱚ ᱵᱟᱵᱟ ᱨᱮ᱾ ᱪᱤᱠᱟᱹᱭᱟᱹᱧ ᱵᱤᱴᱤ? ᱦᱟᱭ᱾ ᱵᱤᱴᱤ, ᱤᱱᱠᱟᱹ ᱤᱧ ᱡᱤᱨᱟᱹᱜ ᱠᱟᱱᱟ, ᱪᱟᱞᱟᱜ ᱠᱟᱱᱟ᱾ ᱪᱟᱞᱟᱜ ᱟᱢ ᱵᱟᱵᱟ? ᱪᱟᱞᱟᱜ ᱟᱹᱧ᱾ ᱮ ᱵᱟᱵᱟ, ᱟᱞᱚᱢ ᱪᱟᱞᱟᱜᱼᱟ᱾ ᱵᱟᱝᱟ ᱵᱤᱴᱤ, ᱪᱟᱞᱟᱜ ᱟᱹᱧ, ᱟᱨᱦᱚᱸᱧ ᱠᱚᱭ ᱵᱟᱲᱟᱭᱟ ᱱᱚᱰᱮ ᱛᱟᱦᱮᱸ ᱠᱟᱛᱮ ᱫᱚ᱾ ᱮ ᱵᱟᱵᱟ, ᱛᱤᱱᱟᱹᱜ ᱮᱢ ᱠᱚᱭ ᱵᱟᱲᱟᱭᱟ? ᱟᱞᱮ ᱴᱷᱮᱡ ᱛᱟᱦᱮᱱ ᱢᱮ ᱵᱟᱵᱟ᱾ ᱡᱟᱜᱮ ᱫᱟᱜ ᱢᱟᱹᱲᱤ ᱠᱷᱟᱱᱤᱧ, ᱫᱟᱠᱟ ᱵᱟᱝ ᱠᱷᱟᱡ ᱫᱟᱜ ᱢᱟᱹᱲᱤᱧ ᱮᱢᱟᱢᱟ ᱵᱟᱵᱟ᱾ ᱮᱱᱛᱮ ᱨᱮᱦᱚᱸ ᱟᱞᱚᱢ ᱠᱚᱭ ᱵᱟᱲᱟᱭᱟ᱾ ᱵᱟᱝᱟ ᱵᱤᱴᱤ᱾ ᱮ ᱵᱟᱵᱟ, ᱱᱚᱸᱰᱮ ᱜᱮ ᱛᱟᱦᱮᱸ ᱫᱩᱲᱩᱵ ᱠᱚᱜ ᱢᱮ ᱵᱟᱵᱟ᱾ ᱦᱚᱯᱚᱱ ᱠᱤᱢᱤᱱ ᱡᱟᱸᱜᱟ ᱠᱤᱱ ᱡᱚᱢᱮᱫ ᱠᱟᱱ ᱛᱤᱧᱟ, ᱩᱱᱠᱤᱱ ᱵᱟᱹᱠᱤᱱ ᱡᱚᱛᱚᱱ ᱫᱤᱧ ᱠᱟᱱᱟ, ᱟᱢ ᱫᱚ ᱪᱮᱫᱟᱜ ᱮᱢ ᱡᱚᱛᱚᱱᱤᱧᱟ ᱵᱤᱴᱤ? ᱪᱮᱫᱟᱜ ᱤᱧᱟᱹᱜ ᱫᱩᱠ ᱟᱢ ᱪᱮᱫᱟᱜ ᱮᱢ ᱜᱚᱜᱟ ᱵᱤᱴᱤ, ᱪᱮᱫᱟᱜ ᱮᱢ ᱜᱚᱜᱟ? ᱵᱟᱝ᱾ ᱵᱟᱝ ᱵᱟᱵᱟ᱾ ᱵᱟᱝ, ᱫᱩᱣᱟᱹᱨ ᱨᱮ ᱫᱩᱲᱩᱵ ᱠᱚᱜ ᱢᱮ ᱵᱟᱵᱟ, ᱚᱲᱟᱜ ᱛᱷᱚᱢ ᱦᱚᱨᱦᱚᱭ ᱛᱤᱧᱟ᱾ ᱵᱟᱝᱟ ᱵᱤᱴᱤ᱾ ᱤᱧ ᱨᱮᱱ ᱵᱟᱵᱟ ᱦᱚᱲ ᱫᱚ ᱠᱟᱹᱢᱤ ᱫᱤᱥᱚᱢᱮ ᱪᱟᱞᱟᱣ ᱠᱟᱱᱟᱭ, ᱟᱢ ᱫᱚ ᱚᱲᱟᱜ ᱛᱷᱚᱢ ᱦᱚᱨᱦᱚᱭᱟ, ᱟᱨ ᱤᱧ ᱫᱚ, ᱤᱧ ᱦᱚᱸ ᱚᱱᱠᱟ ᱜᱮ ᱟᱭᱢᱟ ᱠᱟᱹᱢᱤ ᱢᱮᱱᱟᱜ ᱛᱤᱧᱟ, ᱟᱨ ᱵᱟᱨᱭᱟ ᱜᱤᱫᱽᱨᱟᱹ ᱢᱮᱱᱟᱜ ᱠᱤᱱ ᱛᱤᱧᱟ, ᱩᱱᱠᱤᱱ ᱫᱚ ᱥᱠᱩᱞ ᱠᱤᱱ ᱪᱟᱞᱟᱜ ᱠᱟᱱᱟ᱾ ᱮ ᱵᱟᱵᱟ, ᱚᱲᱟᱜ ᱫᱚ ᱟᱡ ᱢᱚᱛᱚ ᱜᱮ ᱛᱟᱦᱮᱱ ᱠᱟᱱ ᱛᱤᱧᱟ, ᱚᱲᱟᱜ ᱨᱮᱢ ᱫᱩᱲᱩᱵ ᱠᱚᱜᱼᱟ ᱛᱷᱚ? ᱵᱟᱝ ᱵᱟᱵᱟ, ᱟᱞᱚᱢ ᱪᱟᱞᱟᱜᱼᱟ ᱵᱟᱵᱟ, ᱟᱞᱚᱢ ᱪᱟᱞᱟᱜᱼᱟ, ᱟᱞᱚᱢ ᱠᱚᱭ ᱵᱟᱲᱟᱭᱟ ᱵᱟᱵᱟ, ᱟᱞᱚᱢ ᱠᱚᱭ ᱵᱟᱲᱟᱭᱟ᱾ ᱵᱟᱝᱟ ᱵᱤᱴᱤ᱾ ᱟᱞᱮ ᱴᱷᱮᱡ ᱛᱟᱦᱮᱱ ᱢᱮ᱾ ᱤᱧᱟᱹᱜ ᱫᱩᱠ ᱪᱮᱫᱟᱜ ᱟᱢᱮᱢ ᱦᱟᱹᱨ ᱡᱚᱝᱟᱜᱼᱟ ᱵᱤᱴᱤ? ᱪᱮᱫᱟᱜ ᱮᱢ ᱦᱟᱹᱨ ᱡᱚᱝᱟᱜᱼᱟ ᱢᱤᱨᱩ? ᱮ ᱵᱟᱵᱟ, ᱛᱤᱱᱟᱹᱜ ᱮᱢ ᱡᱚᱢᱟ, ᱛᱤᱱᱟᱹᱜ ᱮᱢ ᱡᱚᱢᱟ? ᱫᱟᱠᱟ ᱵᱟᱝ ᱠᱷᱟᱡ ᱫᱟᱜ ᱢᱟᱹᱰᱤ ᱫᱚᱧ ᱮᱢᱟᱢ ᱜᱮᱭᱟ᱾ ᱵᱟᱝᱟ ᱵᱤᱴᱤ᱾ ᱮᱱᱛᱮ ᱨᱮᱦᱚᱸ ᱟᱞᱚᱢ ᱪᱟᱞᱟᱜᱼᱟ ᱵᱟᱵᱟ, ᱟᱞᱚᱢ ᱩᱱᱟᱹᱜ ᱫᱚᱢ ᱫᱟᱬᱟᱱᱟ, ᱟᱞᱚᱢ ᱠᱚᱭ ᱵᱟᱲᱟᱭᱟ᱾ ᱵᱟᱝᱟ ᱵᱤᱴᱤ, ᱤᱧ ᱫᱚᱧ ᱪᱟᱞᱟᱜ ᱜᱮᱭᱟ ᱵᱤᱴᱤ᱾ ᱫᱮᱞᱟ ᱵᱟᱵᱟ, ᱫᱮᱞᱟ᱾ ᱮ ᱵᱟᱵᱟ, ᱤᱧᱟᱹᱜ ᱠᱟᱛᱷᱟ ᱟᱸᱡᱚᱢ ᱢᱮ ᱵᱟᱵᱟ, ᱤᱧ ᱢᱮᱛᱟᱢ ᱠᱟᱱᱟ ᱵᱟᱵᱟ᱾ ᱵᱟᱝ, ᱪᱟᱞᱟᱜ ᱟᱹᱧ ᱵᱤᱴᱤ᱾ ᱟᱨ ᱱᱚᱝᱠᱟ ᱫᱚ ᱵᱟᱹᱧ ᱫᱚᱦᱚ ᱢᱮᱭᱟ ᱵᱟᱵᱟ᱾ ᱦᱮᱸ? ᱡᱟᱦᱟᱸ ᱞᱮᱠᱟᱱᱟᱜ ᱜᱟᱸᱡᱤ ᱫᱚᱧ ᱠᱤᱨᱤᱧᱟᱢ ᱜᱮᱭᱟ ᱵᱟᱵᱟ᱾ ᱵᱟᱝᱟ ᱵᱤᱴᱤ, ᱪᱟᱞᱟᱣ ᱦᱚᱪᱚᱣᱟᱹᱧ ᱢᱮ᱾ ᱪᱟᱞᱟᱣ ᱦᱚᱪᱚᱣᱟᱹᱧ ᱢᱮ ᱵᱤᱴᱤ᱾ ᱵᱟᱵᱟ, ᱟᱞᱚ, ᱟᱞᱚ, ᱟᱞᱚ ᱵᱟᱵᱟ, ᱟᱞᱚ, ᱟᱞᱚ᱾ ᱮ ᱵᱟᱵᱟ, ᱟᱢ ᱧᱮᱞᱛᱮ ᱟᱹᱰᱤ ᱫᱟᱭᱟᱧ ᱵᱩᱡᱷᱟᱹᱣ ᱠᱮᱫᱟ ᱵᱟᱵᱟ᱾ ᱤᱧ ᱨᱮᱱ ᱦᱟᱱᱦᱟᱨ ᱦᱚᱧᱦᱟᱨ ᱦᱚᱸ ᱱᱚᱝᱠᱟ ᱫᱚ ᱵᱟᱹᱧ ᱫᱚᱦᱚ ᱞᱮᱫ ᱠᱤᱱᱟ ᱵᱟᱵᱟ᱾ ᱤᱧ ᱫᱚ ᱵᱟᱵᱟ, ᱟᱢ ᱧᱮᱞᱛᱮ ᱨᱟᱜ ᱜᱮ ᱥᱟᱱᱟᱭᱤᱫᱤᱧ ᱠᱟᱱᱟ ᱵᱟᱵᱟ᱾ ᱟᱢᱟᱜ ᱠᱟᱹᱢᱤ ᱫᱚᱢ ᱯᱩᱨᱟᱹᱣ ᱠᱟᱜᱼᱟ ᱵᱤᱴᱤ, ᱟᱢᱟᱜ ᱠᱟᱹᱢᱤᱢ ᱯᱩᱨᱟᱹᱣ ᱠᱟᱫᱟ᱾ ᱟᱢᱨᱮᱱ ᱦᱟᱱᱦᱟᱨ ᱫᱩᱱᱤᱭᱟᱹ ᱨᱮ ᱱᱚᱝᱠᱟᱱ ᱵᱟᱹᱦᱩ ᱠᱩᱲᱤ ᱢᱮᱱᱟᱜ ᱠᱚᱣᱟ ᱵᱟᱵᱟ, ᱢᱮᱱᱠᱷᱟᱱ ᱤᱧ ᱫᱚ ᱱᱚᱝᱠᱟ ᱫᱚ ᱵᱟᱹᱧ ᱫᱚᱦᱚ ᱞᱮᱫ ᱠᱚᱣᱟ ᱵᱟᱵᱟ᱾ ᱵᱤᱴᱤ, ᱟᱢᱟᱜ ᱠᱟᱹᱢᱤ ᱫᱚᱢ ᱯᱩᱨᱟᱹᱣ ᱠᱟᱫᱟ, ᱮᱸᱰᱮ ᱫᱷᱟᱹᱨᱤᱡ ᱜᱮ ᱟᱵᱚᱣᱟᱜ ᱠᱟᱹᱢᱤ ᱫᱚ᱾ ᱦᱟᱱᱦᱟᱨ ᱦᱚᱧᱦᱟᱨ ᱵᱚᱱ ᱡᱚᱛᱚᱱ ᱜᱚᱡ ᱠᱤᱱᱟ, ᱚᱱᱟ ᱫᱚ ᱟᱹᱰᱤ ᱵᱷᱟᱹᱜᱤᱭᱟᱜ ᱠᱟᱱᱟ᱾ ᱢᱤᱫ ᱫᱤᱱ ᱟᱢ ᱨᱮᱦᱚᱸ, ᱟᱢ ᱨᱮᱱ ᱦᱚᱸ ᱦᱚᱯᱚᱱ ᱠᱤᱢᱤᱱ ᱠᱚ ᱦᱩᱭᱩᱜᱼᱟ, ᱟᱢ ᱦᱚᱸ ᱚᱱᱠᱟ ᱢᱚᱡᱽ ᱛᱮᱠᱚ ᱡᱚᱛᱚᱱ ᱢᱮᱭᱟ᱾ ᱮ ᱵᱤᱴᱤ, ᱚᱠᱚᱭ ᱡᱟᱦᱟᱸᱭ ᱜᱚᱜᱚ ᱵᱟᱵᱟ ᱵᱟᱠᱚ ᱡᱚᱛᱚᱱᱮᱫ ᱠᱚᱣᱟ, ᱩᱱᱠᱩ ᱫᱚ ᱟᱠᱚ ᱦᱚᱸ ᱢᱤᱫ ᱫᱤᱱ ᱵᱟᱠᱚ ᱡᱚᱛᱚᱱ ᱠᱚᱣᱟ᱾ ᱛᱮᱦᱮᱧ ᱤᱧ ᱨᱮᱱ ᱦᱚᱯᱚᱱ ᱠᱤᱢᱤᱱ ᱵᱟᱹᱠᱤᱱ ᱡᱚᱛᱚᱱ ᱫᱤᱧ ᱠᱟᱱᱟ, ᱠᱤᱱ ᱞᱟᱜᱟ ᱩᱰᱩᱠ ᱠᱟᱫᱤᱧᱟ, ᱢᱮᱱᱠᱷᱟᱱ ᱢᱤᱫ ᱫᱤᱱ ᱵᱟᱝ ᱢᱤᱫ ᱫᱤᱱ ᱟᱹᱠᱤᱱ ᱨᱮᱱ ᱦᱚᱯᱚᱱ ᱦᱚᱸ ᱱᱚᱝᱠᱟ ᱜᱮᱠᱚ ᱥᱚᱝ ᱦᱟᱞᱟ ᱟᱹᱠᱤᱱᱟ᱾ ᱚᱱᱟ ᱫᱚ ᱵᱟᱵᱟ ᱦᱮᱸ ᱜᱮ, ᱚᱱᱟ ᱫᱚ ᱪᱚᱴ ᱨᱮᱱ ᱪᱟᱸᱫᱚ ᱵᱟᱵᱟ ᱜᱮᱭ ᱵᱤᱪᱟᱹᱨᱟ᱾ ᱤᱧᱟᱜ ᱪᱮᱫ ᱞᱮᱠᱟ, ᱤᱧᱟᱜ ᱜᱩᱱ ᱪᱮᱫ ᱞᱮᱠᱟ ᱛᱟᱦᱮᱸ ᱠᱟᱱᱟ ᱵᱟᱵᱟ, ᱟᱨ ᱩᱱᱤᱭᱟᱜ ᱜᱩᱱ ᱪᱮᱫ ᱞᱮᱠᱟ ᱢᱮᱱᱟᱜᱼᱟ, ᱚᱱᱟ ᱫᱚ ᱪᱚᱴ ᱨᱮᱱ ᱪᱟᱸᱫᱚ ᱵᱟᱵᱟ ᱜᱮ ᱵᱤᱪᱟᱹᱨᱟᱭ᱾ ᱮ ᱵᱟᱵᱟ, ᱤᱧᱟᱜ ᱠᱟᱛᱷᱟ ᱟᱸᱡᱚᱢ ᱢᱮ ᱵᱟᱵᱟ, ᱢᱮᱛᱟᱢ ᱠᱟᱹᱱᱟᱹᱧ᱾ ᱮ ᱵᱟᱵᱟ, ᱛᱟᱦᱮᱱ ᱢᱮ, ᱛᱟᱦᱮᱱ ᱢᱮ ᱵᱟᱵᱟ, ᱛᱟᱦᱮᱱ ᱢᱮ᱾ ᱵᱟᱝᱟ ᱵᱤᱴᱤ, ᱪᱟᱞᱟᱜ ᱟᱹᱧ, ᱪᱟᱞᱟᱜ ᱟᱹᱧ ᱵᱤᱴᱤ᱾